ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱛᱤᱦᱤᱧ ᱟᱹᱰᱤ ᱵᱤᱥᱮᱥ ᱥᱚᱝᱜᱚᱴᱷᱚᱱ, ᱡᱟᱦᱟᱸᱭ ᱫᱚ ᱥᱟᱹᱨᱤ ᱫᱷᱚᱨᱚᱢ ᱤᱫᱤ ᱠᱟᱛᱮ ᱱᱚᱰᱮ ᱵᱤᱪᱟᱹᱨ ᱪᱟᱞᱟᱜ ᱠᱟᱱ, ᱤᱧ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱥᱟᱹᱨᱤ ᱫᱷᱚᱨᱚᱢ ᱵᱟᱞᱟ ᱛᱤᱦᱤᱧ ᱤᱧ ᱫᱷᱚᱨᱚᱢ ᱠᱳᱰ ᱞᱟᱹᱜᱤᱫ ᱛᱮ ᱪᱮᱛᱟᱣᱱᱤ ᱮᱢᱮᱫ ᱠᱟᱱᱟ ᱥᱮ ᱮᱢᱚᱜ ᱥᱟᱱᱟᱭᱤᱫᱤᱧ ᱠᱟᱱᱟ᱾ ᱟᱨ ᱱᱚᱣᱟ ᱪᱮᱛᱟᱣᱱᱤ ᱫᱚ ᱱᱚᱣᱟ ᱠᱟᱱ ᱜᱮᱭᱟ, ᱡᱟᱦᱟᱸ ᱫᱚ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱵᱤᱞᱵᱤᱞᱟᱹᱣ ᱪᱟᱵᱟᱭᱮᱱᱟ ᱢᱤᱫᱴᱮᱡ ᱫᱷᱚᱨᱚᱢ ᱠᱳᱰ ᱞᱟᱹᱜᱤᱫ ᱛᱮ, ᱟᱨ ᱚᱱᱟ ᱫᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ᱾ ᱟᱨ ᱵᱤᱥᱮᱥ ᱥᱚᱝᱜᱚᱴᱷᱚᱱ ᱢᱤᱫᱴᱮᱱ ᱵᱟᱨᱭᱟ ᱢᱮᱱᱟᱜ ᱠᱚᱣᱟ ᱵᱷᱟᱹᱭ, ᱱᱚᱣᱟ ᱤᱧ ᱟᱹᱰᱤ ᱫᱩᱠ ᱤᱧ ᱵᱩᱡᱷᱟᱹᱣᱮᱫ ᱠᱟᱱᱟ ᱱᱩᱠᱩ ᱠᱚᱣᱟᱜ ᱵᱤᱪᱟᱹᱨ ᱟᱪᱟᱨ ᱧᱮᱞᱛᱮ᱾ ᱱᱚᱣᱟ ᱠᱷᱟᱹᱛᱤᱨ ᱛᱮ ᱛᱮᱦᱮᱧ ᱵᱟᱫᱽᱫᱷᱚ ᱦᱚᱛᱮᱡ ᱛᱮ ᱤᱧ ᱪᱮᱛᱟᱣᱱᱤ ᱮᱢᱚᱜ ᱥᱟᱱᱟᱭᱤᱫᱤᱧ ᱠᱟᱱᱟ ᱡᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱥᱟᱶᱛᱮ ᱵᱟᱝᱜᱟᱞ ᱫᱤᱥᱚᱢ ᱨᱮᱱ ᱟᱹᱫᱤᱵᱟᱹᱥᱤ ᱠᱚᱭᱮᱠᱴᱤ ᱥᱚᱝᱜᱚᱴᱷᱚᱱ ᱢᱮᱱᱟᱜ ᱠᱚᱣᱟ, ᱡᱮ ᱱᱩᱠᱩ ᱫᱚ ᱛᱮᱦᱮᱧ ᱵᱩᱡᱷᱟᱹᱣ ᱨᱮᱱᱟᱜ ᱵᱟᱠᱚ ᱠᱩᱨᱩᱢᱩᱴᱩᱭᱮᱫ ᱠᱟᱱᱟ᱾ ᱥᱟᱹᱨᱤ ᱫᱷᱚᱨᱚᱢ ᱢᱮᱱᱛᱮ ᱥᱚᱨᱠᱟᱨ ᱴᱷᱮᱡ ᱜᱮᱭᱟᱯᱚᱱ ᱠᱚ, ᱢᱮᱢᱳᱨᱮᱱᱰᱟᱢ ᱠᱚ, ᱮᱯᱞᱤᱠᱮᱥᱚᱱ ᱠᱚ, ᱪᱮᱫ ᱠᱚᱪᱚ ᱠᱚ ᱠᱩᱞ ᱰᱟᱹᱝᱮᱫ ᱠᱟᱱᱟ᱾ ᱟᱨ ᱵᱟᱝᱢᱟ ᱟᱞᱮ ᱫᱚ ᱥᱟᱹᱨᱤ ᱫᱷᱚᱨᱚᱢ ᱦᱚᱲ ᱠᱟᱱᱟᱞᱮ, ᱥᱟᱨᱱᱟ ᱫᱷᱚᱨᱚᱢ ᱫᱚ ᱢᱩᱱᱰᱟ ᱳᱨᱟᱸᱣ ᱡᱟᱹᱛᱤᱭᱟᱜ ᱠᱟᱱᱟ, ᱱᱚᱝᱠᱟ ᱢᱮᱱᱛᱮ ᱚᱱᱟ ᱥᱚᱝᱜᱚᱴᱷᱚᱱ ᱠᱷᱚᱡ ᱫᱚᱠᱚ ᱢᱮᱱᱮᱫ ᱠᱟᱱᱟ ᱥᱟᱹᱨᱤ ᱫᱷᱚᱨᱚᱢ ᱜᱮ ᱦᱩᱭᱩᱜ ᱞᱟᱹᱠᱛᱤ ᱠᱟᱱᱟ᱾ ᱛᱚ ᱤᱧ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱨᱮ ᱱᱚᱣᱟ ᱠᱟᱛᱷᱟ ᱵᱟᱨ ᱵᱟᱨ ᱫᱚᱦᱚ ᱨᱮᱱᱟᱜ ᱩᱫᱽᱫᱮᱥ ᱫᱚ ᱱᱚᱣᱟ ᱠᱟᱱ ᱛᱤᱧ ᱜᱮᱭᱟ᱾ ᱤᱧ ᱫᱚ ᱡᱩᱫᱤ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱜᱟᱲ ᱫᱚ ᱚᱠᱟ ᱵᱚᱱ ᱢᱮᱛᱟᱣᱟᱜ ᱠᱟᱱᱟ? ᱡᱟᱦᱟᱸ ᱫᱚ ᱵᱩᱠᱟᱹ ᱛᱚᱯᱟ ᱫᱤᱥᱚᱢ, ᱡᱷᱟᱲᱠᱷᱚᱸᱰ ᱫᱤᱥᱚᱢ᱾ ᱟᱨ ᱱᱚᱣᱟ ᱡᱷᱟᱲᱠᱷᱚᱸᱰ ᱫᱤᱥᱚᱢ ᱨᱮ ᱡᱟᱦᱟᱸ ᱟᱹᱫᱤᱵᱟᱹᱥᱤ ᱢᱮᱱᱟᱜ ᱠᱚ, ᱱᱩᱠᱩ ᱟᱹᱫᱤᱵᱟᱹᱥᱤ ᱫᱚ ᱵᱩᱠᱟᱹ ᱛᱚᱯᱟ ᱫᱤᱥᱚᱢ ᱨᱮᱱ ᱟᱹᱫᱤᱵᱟᱹᱥᱤ ᱠᱟᱱᱟ ᱠᱚ᱾ ᱟᱨ ᱟᱹᱫᱤᱵᱟᱹᱥᱤ ᱠᱚᱣᱟᱜ ᱫᱚ ᱡᱤᱣᱤ ᱨᱮᱱᱟᱝ ᱡᱤᱣᱤ ᱜᱟᱲ ᱠᱟᱱᱟ ᱱᱚᱣᱟ ᱡᱷᱟᱲᱠᱷᱚᱸᱰ ᱫᱤᱥᱚᱢ ᱫᱚ᱾ ᱡᱩᱫᱤ ᱡᱷᱟᱲᱠᱷᱚᱸᱰ ᱫᱤᱥᱚᱢ ᱵᱟᱧᱪᱟᱜᱼᱟ, ᱛᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱵᱟᱧᱪᱟᱜᱼᱟ᱾ ᱡᱷᱟᱲᱠᱷᱚᱸᱰ ᱫᱤᱥᱚᱢ ᱪᱟᱵᱟᱜᱼᱟ, ᱛᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱚᱦᱚᱨ ᱠᱚ ᱢᱮᱴᱟᱜᱼᱟ᱾ ᱛᱚ ᱱᱚᱣᱟ ᱡᱷᱟᱲᱠᱷᱚᱸᱰ ᱫᱤᱥᱚᱢ ᱨᱮᱱ ᱦᱚᱲᱟᱜ ᱢᱟᱝ ᱯᱚᱛᱨᱚ ᱠᱟᱱ ᱜᱮᱭᱟ ᱛᱤᱦᱤᱧ ᱡᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱧᱟᱢᱚᱜ ᱢᱟ 2021 ᱨᱮᱱᱟᱜ ᱡᱚᱱᱜᱚᱱᱱᱟ ᱨᱮ᱾ ᱟᱨ ᱵᱟᱝᱜᱟᱞ ᱨᱮ ᱠᱚᱭᱮᱠᱴᱤ ᱜᱟᱱ ᱥᱚᱝᱜᱚᱴᱷᱚᱱ ᱢᱮᱱᱟᱜ ᱠᱚᱣᱟ, ᱱᱩᱠᱩ ᱫᱚᱠᱚ ᱢᱮᱱᱮᱫ ᱠᱟᱱᱟ, ᱵᱟᱝ, ᱟᱞᱮ ᱫᱚ ᱮᱠᱫᱚᱢ ᱥᱟᱹᱨᱤ ᱫᱷᱚᱨᱚᱢ ᱜᱮ ᱦᱩᱭᱩᱜ ᱞᱟᱹᱠᱛᱤ ᱠᱟᱱᱟ, ᱱᱚᱣᱟ ᱥᱟᱨᱱᱟ ᱫᱷᱚᱨᱚᱢ ᱫᱚ ᱟᱹᱫᱤᱵᱟᱹᱥᱤ ᱠᱚᱣᱟᱜ ᱫᱚ ᱵᱟᱝ ᱠᱟᱱᱟ᱾ ᱤᱧ ᱪᱮᱛᱟᱣᱱᱤ ᱫᱚ ᱱᱚᱣᱟ ᱠᱷᱟᱹᱛᱤᱨ ᱛᱮ ᱤᱧ ᱫᱚ ᱮᱢᱚᱜ ᱥᱟᱱᱟᱭᱤᱫᱤᱧ ᱠᱟᱱᱟ, ᱥᱟᱹᱨᱤ ᱫᱷᱚᱨᱚᱢ ᱦᱩᱭ ᱦᱚᱪᱚᱣᱟᱱ, ᱢᱟᱨᱮ ᱫᱷᱚᱨᱚᱢ ᱦᱩᱭ ᱦᱚᱪᱚᱣᱟᱱ, ᱱᱟᱣᱟ ᱫᱷᱚᱨᱚᱢ ᱦᱩᱭ ᱦᱚᱪᱚᱣᱟᱱ, ᱭᱟ ᱡᱟᱦᱟᱸ ᱜᱮ ᱫᱷᱚᱨᱚᱢ ᱦᱩᱭ ᱦᱚᱪᱚᱣᱟᱱ, ᱚᱱᱟ ᱥᱚᱸᱜᱮ ᱠᱳᱭ ᱢᱚᱛᱞᱚᱵ ᱫᱚ ᱵᱟᱝ ᱠᱟᱱᱟ᱾ ᱢᱚᱛᱞᱚᱵ ᱫᱚ ᱟᱵᱚ ᱟᱹᱫᱤᱵᱟᱹᱥᱤ ᱠᱚᱣᱟᱜ 2021 ᱨᱮᱱᱟᱜ ᱡᱚᱱᱜᱚᱱᱱᱟ ᱨᱮ ᱢᱤᱫᱴᱮᱱ ᱠᱚᱞᱚᱢ ᱵᱚᱱ ᱧᱟᱢᱟ᱾ ᱠᱚᱞᱚᱢ ᱧᱟᱢ ᱨᱮᱱᱟᱜ ᱢᱚᱛᱞᱚᱵ ᱜᱮ ᱦᱩᱭᱩᱜ ᱠᱟᱱᱟ ᱟᱹᱫᱤᱵᱟᱹᱥᱤ ᱠᱚᱣᱟᱜ ᱟᱵᱟᱫᱤ ᱵᱟᱧᱪᱟᱜᱼᱟ, ᱯᱨᱚᱛᱷᱚᱢ ᱱᱚᱢᱵᱚᱨ᱾ ᱟᱹᱫᱤᱵᱟᱹᱥᱤ ᱠᱚᱣᱟᱜ ᱟᱨᱟᱠᱪᱷᱚᱱ ᱵᱟᱧᱪᱟᱜᱼᱟ, ᱫᱚᱥᱟᱨ ᱱᱚᱢᱵᱚᱨ᱾ ᱟᱹᱫᱤᱵᱟᱹᱥᱤ ᱠᱚᱣᱟᱜ ST ᱡᱩᱲᱩ ᱵᱟᱧᱪᱟᱜᱼᱟ, ᱛᱮᱥᱟᱨ ᱱᱚᱢᱵᱚᱨ᱾ ᱟᱹᱫᱤᱵᱟᱹᱥᱤ ᱠᱚᱣᱟᱜ ᱥᱚᱥᱟᱥᱚᱱ ᱵᱮᱵᱚᱥᱛᱷᱟ ᱵᱟᱧᱪᱟᱜᱼᱟ, ᱪੌᱛᱷᱟ ᱱᱚᱢᱵᱚᱨ᱾ ᱟᱹᱫᱤᱵᱟᱹᱥᱤ ᱠᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱵᱟᱧᱪᱟᱜᱼᱟ, ᱯᱟᱸᱪᱣᱟ ᱱᱚᱢᱵᱚᱨ᱾ ᱟᱹᱫᱤᱵᱟᱹᱥᱤ ᱠᱚᱣᱟᱜ ᱡᱟᱦᱮᱨ ᱜᱟᱲ ᱢᱟᱹᱡᱷᱤ ᱜᱟᱲ ᱵᱟᱧᱪᱟᱜᱼᱟ, ᱭᱟ ᱯᱚᱨᱚᱵᱽ ᱯᱩᱱᱟᱹᱭ ᱵᱟᱧᱪᱟᱜᱼᱟ, ᱡᱟᱦᱟᱸ ᱫᱚ ᱟᱵᱚ ᱱᱤᱛ ᱦᱟᱹᱵᱤᱡ ᱛᱮ ᱥᱚᱨᱠᱟᱨᱤ ᱮᱢᱟᱱ ᱠᱚ ᱪᱷᱩᱴᱤ ᱠᱚ ᱵᱟᱵᱚᱱ ᱧᱟᱢ ᱠᱟᱜ, ᱱᱚᱣᱟ ᱠᱚ ᱥᱟᱱᱟᱢ ᱵᱟᱧᱪᱟᱜᱼᱟ᱾ ᱛᱚ ᱩᱫᱽᱫᱮᱥ ᱫᱚ ᱥᱟᱹᱨᱤ ᱫᱷᱚᱨᱚᱢ ᱢᱟ ᱢᱮᱱ ᱨᱮᱱᱟᱜ ᱩᱫᱽᱫᱮᱥ ᱫᱚ ᱪᱮᱫ ᱠᱟᱱᱟ? ᱡᱮ ᱠᱷᱟᱹᱞᱤ ᱵᱚᱞᱮ ᱟᱵᱚ ᱫᱚᱵᱚᱱ ᱯᱤᱠᱱᱤᱠ ᱵᱟᱲᱟᱭᱟ ᱫᱷᱚᱨᱚᱢ ᱧᱟᱢ ᱠᱟᱛᱮ? ᱱᱚᱝᱠᱟᱱ ᱠᱟᱛᱷᱟ ᱢᱟᱛᱚ ᱵᱟᱝ ᱠᱟᱱᱟ᱾ ᱫᱷᱚᱨᱚᱢ ᱧᱟᱢ ᱨᱮᱱᱟᱜ ᱩᱫᱽᱫᱮᱥ ᱜᱮ ᱜᱚᱢᱠᱮ ᱠᱚ ᱛᱷᱚᱲᱟ ᱜᱟᱱ ᱵᱩᱡᱷᱟᱹᱣ ᱛᱟᱵᱚᱱ ᱯᱮ, ᱡᱮ ᱫᱷᱚᱨᱚᱢ ᱠᱳᱰ ᱨᱮᱱᱟᱜ ᱢᱟᱱᱮ ᱜᱮ ᱦᱩᱭᱩᱜ ᱠᱟᱱᱟ ᱟᱹᱫᱤᱵᱟᱹᱥᱤᱭᱟᱜ ᱟᱹᱥᱤᱥᱛᱟᱣ ᱥᱚᱸᱜᱮ ᱡᱚᱲᱟᱣ ᱢᱮᱱᱟᱜᱼᱟ, ᱱᱚᱣᱟ ᱫᱚ ᱠᱷᱮᱞᱣᱟᱲ ᱫᱚ ᱵᱟᱝ ᱠᱟᱱᱟ᱾ ᱟᱨ ᱛᱤᱦᱤᱧ ᱡᱩᱫᱤ ᱵᱷᱟᱨᱚᱛ ᱫᱤᱥᱚᱢ ᱨᱮᱱ ᱦᱚᱲ, ᱡᱷᱟᱲᱠᱷᱚᱸᱰ ᱫᱤᱥᱚᱢ ᱨᱮᱱ ᱦᱚᱲ ᱥᱟᱶᱛᱮ ᱵᱷᱟᱨᱚᱛ ᱫᱤᱥᱚᱢ ᱨᱮᱱ ᱦᱚᱲ ᱥᱟᱱᱟᱢ ᱠᱷᱚᱱ ᱰᱷᱮᱨ ᱫᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱵᱚᱱ ᱠᱚᱠᱚᱭ ᱠᱟᱱᱟ, ᱛᱟᱠᱤ ᱢᱤᱫᱴᱮᱱ ᱠᱚᱞᱚᱢ ᱵᱚᱱ ᱧᱟᱢ ᱢᱟ, ᱚᱱᱟ ᱢᱮᱱᱛᱮ ᱵᱷᱟᱨᱚᱛ ᱫᱤᱥᱚᱢ ᱨᱮ ᱞᱟᱲᱟᱣᱱᱟ ᱟᱱᱫᱳᱞᱚᱱ ᱦᱩᱭᱩᱜ ᱠᱟᱱᱟ, ᱟᱱᱫᱳᱞᱚᱱ ᱪᱟᱞᱟᱜ ᱠᱟᱱᱟ᱾ ᱟᱨ ᱠᱚᱭᱮᱠᱴᱤ ᱥᱚᱝᱜᱚᱴᱷᱚᱱ ᱵᱟᱝᱜᱟᱞ ᱯᱟᱦᱴᱟ, ᱵᱟᱝᱜᱟᱞ ᱯᱚᱱᱚᱛ ᱠᱷᱚᱱ ᱫᱚᱠᱚ ᱢᱮᱱᱮᱫ ᱠᱟᱱᱟ, ᱵᱟᱝ, ᱟᱵᱚ ᱫᱚ ᱥᱟᱨᱱᱟ ᱵᱟᱵᱚᱱ ᱪᱟᱞᱟᱣᱟ, ᱟᱵᱚ ᱫᱚ ᱥᱟᱹᱨᱤ ᱜᱮᱵᱚᱱ ᱪᱟᱞᱟᱣᱟ, ᱟᱵᱚ ᱫᱚ ᱥᱟᱹᱨᱤᱭᱟᱜ ᱠᱟᱱᱟ᱾ ᱵᱷᱟᱨᱚᱛ ᱫᱤᱥᱚᱢ ᱨᱮᱱ ᱦᱚᱲ ᱡᱟᱦᱟᱸ ᱜᱮᱠᱚ ᱢᱮᱱ, ᱠᱳᱭ ᱢᱚᱛᱞᱚᱵ ᱵᱟᱹᱱᱩᱜᱼᱟ᱾ ᱟᱵᱚ ᱵᱟᱝᱜᱟᱞ ᱫᱤᱥᱚᱢ ᱨᱮᱱ ᱟᱹᱫᱤᱵᱟᱹᱥᱤ ᱫᱚ ᱟᱵᱚ ᱫᱚ ᱥᱟᱹᱨᱤ ᱫᱷᱚᱨᱚᱢ ᱥᱟᱹᱨᱤ ᱜᱮᱵᱚᱱ ᱯᱟᱸᱡᱟᱭᱟ, ᱥᱟᱹᱨᱤ ᱫᱷᱚᱨᱚᱢ ᱦᱚᱲ ᱠᱟᱱᱟ ᱵᱚᱱ᱾ ᱟᱫᱚ ᱤᱧ ᱛᱷᱚᱲᱟ ᱜᱟᱱ ᱤᱧ ᱥᱩᱡᱷᱟᱣ ᱮᱢᱚᱜ ᱥᱟᱱᱟᱭᱤᱫᱤᱧ ᱠᱟᱱᱟ ᱟᱨ ᱪᱮᱛᱟᱣᱱᱤ ᱦᱚᱸ ᱮᱢᱚᱜ ᱥᱟᱱᱟᱭᱤᱫᱤᱧ ᱠᱟᱱᱟ᱾ ᱠᱟᱛᱷᱟ ᱫᱚ ᱦᱩᱭᱩᱜ ᱠᱟᱱᱟ, ᱵᱷᱟᱨᱚᱛ ᱫᱤᱥᱚᱢ ᱨᱮᱱ ᱟᱹᱫᱤᱵᱟᱹᱥᱤ ᱫᱚᱵᱚᱱ ᱢᱤᱫ ᱜᱮᱭᱟ᱾ ᱵᱟᱝᱜᱟᱞ ᱨᱮᱱ ᱟᱹᱫᱤᱵᱟᱹᱥᱤ ᱫᱚ ᱵᱟᱠᱚ ᱡᱩᱫᱟᱹᱣᱟ, ᱵᱟᱯᱮ ᱡᱩᱫᱟᱹᱣᱟ, ᱵᱟᱵᱚᱱ ᱡᱩᱫᱟᱹᱣᱟ᱾ ᱛᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱱᱚᱣᱟ ᱜᱟᱛᱮ ᱛᱟᱞᱟ ᱠᱷᱚᱡ ᱫᱚ ᱪᱮᱫᱟᱜ ᱟᱯᱮ ᱫᱚ ᱵᱤᱵᱷᱟᱡᱚᱱᱚᱜ ᱯᱮ ᱢᱮᱱᱮᱫ ᱠᱟᱱᱟ ᱡᱮ ᱟᱞᱮ ᱫᱚᱞᱮ ᱥᱟᱹᱨᱤ ᱫᱷᱚᱨᱚᱢ ᱠᱟᱱᱟ, ᱵᱟᱝᱜᱟᱞ ᱫᱤᱥᱚᱢ ᱨᱮᱱ ᱟᱹᱫᱤᱵᱟᱹᱥᱤ ᱫᱚ ᱟᱵᱚ ᱫᱚᱵᱚᱱ ᱡᱩᱫᱟᱹ ᱜᱮᱭᱟ ᱵᱚᱱ? ᱩᱪᱤᱛ ᱵᱟᱭ ᱢᱮᱱᱫᱟ, ᱵᱩᱫᱽᱫᱷᱤᱡᱤᱵᱤ ᱦᱚᱲᱟᱜ ᱵᱤᱪᱟᱹᱨ ᱵᱟᱭ ᱢᱮᱱᱟ᱾ ᱡᱟᱦᱟᱸ ᱜᱮ ᱵᱤᱪᱟᱹᱨᱤᱭᱟᱹ ᱢᱮᱱᱟᱜ ᱠᱚᱣᱟ, ᱱᱩᱠᱩ ᱫᱚ ᱛᱤᱥ ᱦᱚᱸ ᱵᱟᱠᱚ ᱢᱮᱱᱟ ᱛᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱱᱚᱣᱟ ᱡᱟᱹᱛᱤ ᱟᱹᱨᱤ ᱠᱷᱚᱡ ᱥᱮ ᱜᱟᱛᱮ ᱟᱹᱨᱤ ᱠᱷᱚᱡ ᱟᱵᱚ ᱫᱚᱵᱚᱱ ᱡᱩᱫᱟᱹᱜ ᱢᱟ ᱥᱮ ᱟᱵᱚ ᱫᱚᱵᱚᱱ ᱵᱤᱵᱷᱟᱡᱚᱱᱚᱜ ᱢᱟ᱾ ᱵᱤᱵᱷᱟᱡᱚᱱ ᱨᱮᱱᱟᱜ ᱠᱟᱛᱷᱟ ᱫᱚ ᱵᱟᱝ, ᱥᱮ ᱩᱫᱽᱫᱮᱥ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ ᱞᱟᱹᱲᱦᱟᱹᱭ᱾ ᱡᱩᱫᱤ ᱡᱟᱦᱟᱸ ᱥᱚᱝᱜᱚᱴᱷᱚᱱ ᱯᱮ ᱞᱟᱹᱲᱦᱟᱹᱭ ᱠᱟᱱ, ᱛᱚ ᱚᱱᱟ ᱨᱮᱱᱟᱜ ᱩᱫᱽᱫᱮᱥ ᱚᱱᱟ ᱜᱮ ᱦᱩᱭᱩᱜ ᱠᱟᱱᱟ ᱡᱮ ᱱᱚᱰᱮ ᱫᱚ ᱟᱞᱮ ᱟᱹᱫᱤᱵᱟᱹᱥᱤ ᱠᱚ ᱢᱤᱫᱴᱮᱱ ᱡᱟᱦᱟᱱᱟᱜ ᱦᱚᱠ ᱞᱮ ᱧᱟᱢ ᱢᱟ᱾ ᱛᱚ ᱥᱟᱨᱱᱟ ᱫᱷᱚᱨᱚᱢ ᱡᱩᱫᱤ ᱠᱳᱰ ᱮ ᱧᱟᱢᱮᱫ ᱠᱟᱱᱟ, ᱛᱚ ᱱᱚᱣᱟ ᱦᱚᱛᱮᱡ ᱛᱮᱜᱮ ᱛᱤᱦᱤᱧ ᱟᱹᱫᱤᱵᱟᱹᱥᱤ ᱥᱚᱢᱟᱡᱽ ᱨᱮ ᱡᱟᱦᱟᱸ ᱛᱤᱱᱟᱹᱜ ᱵᱚᱱ ᱦᱤᱡᱩᱜ ᱠᱟᱱ, ᱛᱤᱦᱤᱧ ᱥᱟᱱᱛᱟᱞ ᱠᱟᱱ, ᱢᱩᱱᱰᱟ ᱠᱟᱱ, ᱠᱩᱰᱩᱠ ᱠᱟᱱ, ᱠᱷᱟᱲᱤᱭᱟ ᱠᱟᱱ, ᱳᱨᱟᱣ ᱠᱟᱱ, ᱵᱤᱨ ᱦᱚᱲ ᱠᱟᱱ, ᱢᱟᱦᱞᱤ ᱠᱟᱱ, ᱡᱟᱦᱟᱸ ᱜᱮ ᱢᱮᱱᱟᱜ ᱵᱚ, ᱥᱟᱱᱟᱢ ᱡᱟᱹᱛᱤ ᱚᱠᱚᱭ ᱚᱠᱟ ᱞᱮᱠᱟᱱ ᱞᱟᱠᱪᱟᱨ, ᱚᱠᱟ ᱞᱮᱠᱟᱱ ᱠᱟᱞᱪᱟᱨ, ᱚᱠᱟ ᱞᱮᱠᱟᱱ ᱥᱟᱝᱥᱠᱨᱤᱛᱤᱠ ᱥᱚᱵᱷᱭᱚᱛᱟ ᱢᱮᱱᱟᱜ ᱵᱚᱣᱟ, ᱥᱟᱱᱟᱢ ᱦᱚᱲᱟᱜ ᱥᱚᱵᱷᱭᱚᱛᱟ ᱥᱟᱝᱥᱠᱨᱤᱛᱤᱠ ᱵᱟᱧᱪᱟᱜᱼᱟ᱾ ᱢᱩᱱᱰᱟ ᱠᱚᱣᱟᱜ ᱦᱚᱸ ᱡᱟᱦᱟᱸ ᱜᱮ ᱟᱠᱚᱣᱟᱜ ᱥᱟᱝᱥᱠᱨᱤᱛᱤᱠ ᱢᱮᱱᱟᱜ ᱛᱟᱠᱚ, ᱱᱚᱣᱟ ᱫᱷᱚᱨᱚᱢ ᱢᱟᱫᱽᱫᱷᱚᱢ ᱛᱮᱜᱮ ᱵᱟᱧᱪᱟᱜᱼᱟ᱾ ᱩᱨᱟᱣ ᱠᱚᱣᱟᱜ ᱦᱚᱸ ᱡᱟᱦᱟᱸ ᱜᱮ ᱥᱟᱝᱥᱠᱨᱤᱛᱤᱠ ᱥᱚᱵᱷᱭᱚᱛᱟ ᱢᱮᱱᱟᱜ ᱛᱟᱠᱚ, ᱱᱚᱣᱟ ᱫᱷᱚᱨᱚᱢ ᱢᱟᱫᱽᱫᱷᱚᱢ ᱛᱮᱜᱮ ᱵᱟᱧᱪᱟᱜᱼᱟ᱾ ᱵᱤᱨ ᱦᱚᱲ ᱠᱷᱮᱨᱣᱟᱲ ᱠᱚ ᱢᱮᱱᱟᱜ ᱠᱚ, ᱱᱩᱠᱩ ᱦᱚᱸ ᱱᱚᱣᱟ ᱢᱟᱫᱽᱫᱷᱚᱢ ᱛᱮᱜᱮ ᱵᱟᱧᱪᱟᱜᱼᱟ᱾ ᱟᱵᱚ ᱟᱹᱫᱤᱢ ᱥᱟᱱᱛᱟᱞ ᱡᱟᱦᱟᱸ ᱢᱮᱱᱟᱜ ᱵᱚ, ᱥᱟᱱᱛᱟᱞ ᱡᱟᱹᱛᱤ ᱠᱚ, ᱟᱵᱚ ᱦᱚᱸ ᱱᱚᱣᱟ ᱠᱳᱰ ᱢᱟᱫᱽᱫᱷᱚᱢ ᱛᱮᱜᱮ ᱟᱵᱚᱣᱟᱜ ᱥᱟᱝᱥᱠᱨᱤᱛᱤᱠ ᱥᱚᱵᱷᱭᱚᱛᱟ ᱥᱟᱱᱟᱢ ᱡᱤᱱᱤᱥ ᱵᱟᱧᱪᱟᱜᱼᱟ, ᱞᱟᱦᱟᱜᱼᱟ᱾ ᱟᱨ ᱱᱚᱣᱟ ᱦᱚᱛᱮᱡ ᱛᱮᱜᱮ ᱥᱟᱱᱟᱢ ᱡᱤᱱᱤᱥ ᱟᱵᱚᱣᱟᱜ ᱟᱵᱟᱫᱤ ᱠᱷᱚᱱ ᱟᱨᱟᱠᱥᱚᱱ ᱦᱟᱹᱵᱤᱡ ᱵᱚᱱ ᱧᱟᱢ ᱫᱟᱲᱮᱭᱟᱜᱼᱟ᱾ ᱛᱚ ᱯᱷᱤᱨ ᱵᱤᱵᱷᱟᱡᱚᱱ ᱨᱮᱱᱟᱜ ᱠᱟᱛᱷᱟ ᱫᱚ ᱥᱟᱹᱨᱤ ᱫᱷᱚᱨᱚᱢ ᱨᱮᱱ ᱥᱚᱝᱜᱚᱴᱷᱚᱱ ᱨᱮᱱ ᱱᱩᱠᱩ ᱟᱜᱩᱣᱟᱭ ᱠᱟᱨᱛᱟ ᱜᱚᱢᱠᱮ ᱠᱚᱫᱚ ᱪᱮᱫᱟᱜ ᱵᱟᱝᱜᱟᱞ ᱫᱤᱥᱚᱢ ᱨᱮᱱ ᱟᱹᱫᱤᱵᱟᱹᱥᱤ ᱫᱚ ᱛᱮᱦᱮᱧ ᱵᱤᱵᱷᱟᱡᱚᱱ ᱠᱟᱛᱮ ᱵᱚᱞᱮ ᱯᱮ ᱦᱟᱹᱴᱤᱧ ᱤᱫᱤᱭᱮᱫ ᱠᱚᱣᱟ? ᱜᱟᱞᱟᱛ ᱯᱮ ᱠᱟᱹᱢᱤ ᱠᱟᱱᱟ᱾ ᱟᱨ ᱱᱚᱣᱟ ᱜᱟᱞᱟᱛ ᱫᱚ ᱤᱧᱟᱹᱜ ᱵᱤᱪᱟᱹᱨ ᱞᱮᱠᱟ ᱛᱮᱫᱚ ᱢᱟ ᱥᱤᱫᱷᱟᱹᱭ ᱛᱟᱯᱮ ᱟᱨ ᱢᱤᱫ ᱠᱚᱞᱚᱢ ᱨᱮ ᱫᱮᱞᱟᱝ ᱵᱚᱱ ᱵᱚᱞᱚ ᱪᱟᱵᱟᱜᱼᱟ᱾ ᱩᱫᱽᱫᱮᱥ ᱫᱚ ᱱᱚᱣᱟ ᱠᱟᱱᱟ, ᱢᱤᱫᱴᱮᱱ ᱠᱚᱞᱚᱢ ᱨᱮ ᱟᱵᱚ ᱵᱚᱱ ᱵᱚᱞᱚ ᱪᱟᱵᱟᱜ ᱢᱟ᱾ ᱩᱫᱽᱫᱮᱥ ᱫᱚ ᱱᱚᱣᱟ ᱠᱟᱱᱟ, ᱚᱱᱟ ᱠᱚᱞᱚᱢ ᱢᱟᱫᱽᱫᱷᱚᱢ ᱛᱮ ᱟᱵᱚᱣᱟᱜ ᱟᱵᱟᱫᱤ ᱫᱤᱥᱚᱢ ᱨᱮ ᱥᱟᱨᱮᱡᱚᱜ ᱢᱟ᱾ ᱩᱫᱽᱫᱮᱥ ᱫᱚ ᱱᱚᱣᱟ ᱠᱟᱱᱟ, ᱚᱱᱟ ᱠᱚᱞᱚᱢ ᱢᱟᱫᱽᱫᱷᱚᱢ ᱛᱮ ᱟᱵᱚᱣᱟᱜ SC, ST, OBC ᱡᱟᱦᱟᱸ ᱜᱮ ᱱᱚᱝᱠᱟᱱᱟᱜ ᱡᱩᱲᱩ ᱠᱚ ᱧᱟᱢ ᱟᱠᱟᱫ, ᱚᱱᱠᱟ ᱜᱮ ᱟᱵᱚ ST ᱨᱮᱱᱟᱜ ᱡᱩᱲᱩ ᱦᱚᱸ ᱵᱚᱱ ᱧᱟᱢ ᱢᱟ᱾ ᱟᱫᱚ ᱱᱚᱣᱟ ᱠᱚ ᱩᱫᱽᱫᱮᱥ ᱢᱮᱱ ᱠᱟᱛᱮ ᱜᱮ ᱛᱤᱦᱤᱧ ᱱᱚᱣᱟ ᱢᱤᱫ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱵᱷᱟᱨᱚᱛ ᱥᱚᱨᱠᱟᱨ ᱴᱷᱮᱱ ᱛᱤᱦᱤᱧ ᱫᱟᱹᱵᱤ ᱵᱚᱱ ᱫᱚᱦᱚᱭᱟ᱾ ᱟᱨ ᱡᱩᱫᱤ ᱛᱤᱦᱤᱧ ᱵᱚᱱ ᱢᱮᱱᱟ ᱡᱮ ᱟᱞᱮ ᱵᱟᱝᱜᱟᱞ ᱫᱤᱥᱚᱢ ᱨᱮᱱ ᱟᱹᱫᱤᱵᱟᱹᱥᱤ ᱫᱚ ᱥᱟᱹᱨᱤ ᱫᱷᱚᱨᱚᱢ ᱵᱚᱱ ᱢᱮᱱᱟ, ᱩᱲᱤᱥᱥᱟ ᱫᱤᱥᱚᱢ ᱨᱮᱱ ᱟᱹᱫᱤᱵᱟᱹᱥᱤ ᱫᱚ ᱯᱷᱟᱞᱱᱟ ᱫᱷᱚᱨᱚᱢ ᱠᱚ ᱢᱮᱱᱟ, ᱟᱥᱟᱢ ᱫᱤᱥᱚᱢ ᱨᱮᱱ ᱟᱹᱫᱤᱵᱟᱹᱥᱤ ᱫᱚ ᱫᱩᱥᱨᱟᱹ ᱫᱷᱚᱨᱚᱢ ᱠᱚ ᱢᱮᱱᱟ, ᱡᱷᱟᱲᱠᱷᱚᱸᱰ ᱫᱤᱥᱚᱢ ᱨᱮᱱ ᱟᱹᱫᱤᱵᱟᱹᱥᱤ ᱫᱚ ᱥᱟᱨᱱᱟ ᱫᱷᱚᱨᱚᱢ ᱠᱚ ᱢᱮᱱᱟ᱾ ᱟᱫᱚ ᱟᱹᱫᱤᱵᱟᱹᱥᱤ ᱠᱟᱱ ᱜᱮᱭᱟ ᱵᱚᱱ ᱛᱚ᱾ ᱟᱫᱚ ᱟᱹᱫᱤᱵᱟᱹᱥᱤ ᱛᱟᱞᱟᱨᱮ ᱡᱩᱫᱤ ᱥᱟᱱᱟᱢ ᱟᱯᱚᱱ ᱟᱯᱚᱱ ᱜᱮ ᱱᱚᱝᱠᱟ ᱵᱚᱱ ᱵᱤᱵᱷᱟᱡᱚᱱ ᱪᱟᱵᱟᱜᱼᱟ, ᱮᱸᱰᱮᱠᱷᱟᱱ ᱠᱚᱞᱚᱢ ᱦᱚᱸᱵᱚᱱ ᱧᱟᱢᱟ ᱟᱨ ᱡᱟᱦᱟᱸ ᱩᱫᱽᱫᱮᱥ ᱛᱮᱵᱚᱱ ᱞᱟᱹᱲᱦᱟᱹᱭ ᱠᱟᱱ, ᱱᱚᱣᱟ ᱩᱫᱽᱫᱮᱥ ᱦᱚᱸ ᱵᱟᱝ ᱟᱵᱚᱣᱟᱜ ᱥᱟᱠᱥᱮᱥᱚᱜ ᱛᱟᱵᱚᱣᱟ᱾ ᱚᱱᱟ ᱢᱮᱱᱛᱮ ᱤᱧ ᱪᱮᱸᱜᱷᱟ ᱦᱚᱸ ᱟᱨ ᱪᱮᱛᱟᱣᱟᱱᱤ ᱦᱚᱸ ᱵᱟᱱᱟᱨ ᱡᱤᱱᱤᱥ ᱜᱮ ᱤᱧ ᱫᱚ ᱮᱢᱚᱜ ᱥᱟᱱᱟᱭᱤᱫᱤᱧ ᱠᱟᱱᱟ, ᱡᱮ ᱥᱟᱹᱨᱤ ᱫᱷᱚᱨᱚᱢ ᱵᱟᱝ ᱯᱨᱚᱪᱟᱨ ᱯᱨᱚᱥᱟᱨ ᱠᱟᱛᱮ ᱫᱮᱞᱟᱝ ᱵᱚᱱ ᱥᱟᱨᱱᱟ ᱫᱷᱚᱨᱚᱢ ᱞᱟᱹᱜᱤᱫ ᱛᱮᱵᱚᱱ ᱵᱤᱪᱟᱹᱨᱚᱜ ᱢᱟ᱾ ᱟᱨ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢ ᱞᱮᱠᱷᱟᱡ ᱥᱟᱹᱨᱤ ᱫᱷᱚᱨᱚᱢ ᱨᱮᱱᱟᱜ ᱡᱟᱦᱟᱸᱴᱟᱜ ᱩᱫᱽᱫᱮᱥ ᱢᱮᱱᱟᱜᱼᱟ, ᱡᱮ ᱫᱷᱚᱨᱚᱢ ᱠᱳᱰ ᱧᱟᱢ ᱠᱟᱛᱮ ᱪᱮᱫ ᱪᱮᱫ ᱠᱚ ᱞᱟᱵᱷ ᱦᱩᱭ ᱫᱟᱲᱮᱭᱟᱜᱼᱟ, ᱥᱟᱨᱱᱟ ᱫᱷᱚᱨᱚᱢ ᱠᱚᱞᱚᱢ ᱠᱳᱰ ᱧᱟᱢ ᱠᱟᱛᱮ ᱦᱚᱸ ᱛᱮᱦᱮᱧ ᱩᱱᱟᱹᱜ ᱜᱮ ᱞᱟᱵᱷ ᱵᱚᱱ ᱧᱟᱢ ᱫᱟᱲᱮᱭᱟᱜᱼᱟ᱾ ᱡᱮ ᱱᱚᱣᱟ ᱵᱤᱵᱷᱟᱡᱚᱱ ᱨᱮ ᱟᱞᱚ ᱵᱚᱱ ᱛᱤᱸᱜᱩᱜ ᱢᱟ, ᱡᱮ ᱳᱨᱟᱣᱟᱜ ᱠᱟᱱᱟ ᱡᱩᱫᱟᱹ, ᱢᱩᱱᱰᱟᱣᱟᱜ ᱠᱟᱱᱟ ᱡᱩᱫᱟᱹ, ᱟᱨ ᱥᱟᱱᱛᱷᱟᱞᱟᱜ ᱠᱟᱱᱟ ᱡᱩᱫᱟᱹ᱾ ᱡᱩᱫᱟᱹ ᱡᱩᱫᱤ ᱵᱚᱱ ᱢᱮᱱ ᱞᱮᱠᱷᱟᱡ, ᱛᱚ ᱱᱚᱣᱟ ᱫᱚ ᱵᱤᱵᱷᱟᱡᱚᱱᱚᱜ ᱟᱵᱚᱱ᱾ ᱟᱨ ᱵᱚᱱ ᱵᱤᱵᱷᱟᱡᱚᱱ ᱞᱮᱱᱠᱷᱟᱡ ᱫᱷᱚᱨᱚᱢ ᱠᱳᱰ ᱞᱟᱹᱜᱤᱫ ᱛᱮ ᱟᱯᱚᱱ ᱟᱯᱚᱱ ᱵᱚᱱ ᱞᱟᱹᱲᱦᱟᱹᱭ ᱞᱮᱱᱠᱷᱟᱡ ᱚᱠᱚᱭᱴᱟᱜ ᱦᱚᱸ ᱵᱟᱵᱚᱱ ᱧᱟᱢ ᱫᱟᱲᱮᱭᱟᱜᱼᱟ᱾ ᱛᱚ ᱵᱤᱵᱷᱟᱡᱚᱱ ᱫᱚ ᱪᱮᱫᱟᱜ? ᱟᱨ ᱡᱩᱫᱤ ᱵᱤᱵᱷᱟᱡᱚᱱᱚᱜ ᱜᱮ ᱥᱟᱱᱟᱭᱮᱫ ᱵᱚ, ᱛᱚ ᱢᱩᱪᱟᱹᱫ ᱨᱮ ᱤᱧ ᱱᱤᱭᱟᱹ ᱠᱟᱛᱷᱟ ᱤᱧ ᱪᱷᱟᱹᱴᱭᱟᱹᱨ ᱛᱟᱨᱟᱭᱮᱫ ᱠᱟᱱᱟ᱾ ᱵᱤᱵᱷᱟᱡᱚᱱᱚᱜ ᱜᱮᱵᱚᱱ ᱢᱮᱱᱮᱫ ᱠᱟᱱ, ᱢᱤᱢᱤᱫ ᱜᱚᱴᱟᱝ ᱵᱟᱝᱜᱟᱞ ᱡᱩᱫᱟᱹ ᱫᱷᱚᱨᱚᱢ ᱠᱳᱰ, ᱡᱷᱟᱲᱠᱷᱚᱸᱰ ᱡᱩᱫᱟᱹ ᱫᱷᱚᱨᱚᱢ ᱠᱳᱰ, ᱟᱨᱦᱚᱸ ᱮᱴᱟᱜ ᱥᱴᱮᱴ ᱡᱩᱫᱟᱹ ᱫᱷᱚᱨᱚᱢ ᱠᱳᱰ᱾ ᱛᱚ ᱤᱧ ᱫᱚ ᱱᱤᱭᱟᱹ ᱠᱟᱛᱷᱟ ᱦᱚᱸᱧ ᱪᱷᱟᱹᱴᱭᱟᱹᱨ ᱛᱟᱨᱟᱭᱟ ᱡᱮ ᱟᱵᱚ ᱛᱤᱱᱟᱹᱜ ᱯᱟᱹᱨᱤᱥ ᱨᱮ ᱵᱟᱝ ᱢᱮᱱᱟᱜ ᱵᱚᱣᱟ, ᱩᱱᱟᱹᱜ ᱯᱟᱹᱨᱤᱥ ᱨᱮ ᱢᱤᱫᱴᱮᱡ ᱠᱟᱛᱮ ᱫᱷᱚᱨᱚᱢ ᱠᱳᱰ ᱵᱚᱱ ᱠᱚᱠᱚᱭᱮᱭᱟ ᱵᱷᱟᱨᱚᱛ ᱥᱚᱨᱠᱟᱨ, ᱛᱟᱠᱤ ᱟᱨᱦᱚᱸ ᱵᱷᱟᱜᱮ ᱦᱩᱭᱩᱜᱼᱟ᱾ ᱚᱱᱟ ᱫᱚ ᱚᱠᱚᱭᱟᱜ ᱦᱚᱸ ᱮᱯᱮᱨᱦᱮᱸᱰᱮᱡ ᱡᱷᱚᱜᱽᱲᱟ ᱜᱮ ᱵᱟᱝ ᱛᱟᱦᱮᱱᱟ᱾ ᱠᱟᱛᱷᱟ ᱫᱚ ᱦᱩᱭᱩᱜ ᱠᱟᱱᱟ, ᱩᱫᱽᱫᱮᱥ ᱵᱚᱱ ᱵᱩᱡᱷᱟᱹᱣ ᱢᱟ᱾ ᱢᱤᱫ ᱵᱚᱱ ᱨᱚᱲᱟ, ᱢᱤᱫ ᱠᱳᱰ ᱵᱚᱱ ᱧᱟᱢᱟ, ᱢᱤᱫ ᱠᱚᱞᱚᱢ ᱨᱮᱵᱚᱱ ᱵᱚᱞᱚᱜᱼᱟ, ᱟᱨ ᱱᱚᱣᱟ ᱫᱤᱥᱚᱢ ᱨᱮᱱ ᱟᱹᱫᱤᱵᱟᱹᱥᱤ ᱠᱚ ᱢᱤᱫ ᱠᱚᱞᱚᱢ ᱨᱮᱵᱚᱱ ᱛᱚᱞ ᱪᱟᱵᱟ ᱞᱮᱱᱠᱷᱟᱡ ᱵᱚᱦᱩ ᱥᱚᱝᱠᱷᱭᱟᱠ ᱵᱚᱱ ᱦᱩᱭᱩᱜᱼᱟ᱾ ᱟᱨ ᱵᱚᱦᱩ ᱥᱚᱝᱠᱷᱭᱟᱠ ᱵᱚᱱ ᱦᱩᱭ ᱞᱮᱱᱠᱷᱟᱡ ᱟᱵᱚᱣᱟᱜ ᱥᱟᱱᱟᱢ ᱡᱤᱱᱤᱥ ᱨᱮᱱᱟᱜ ᱞᱟᱵᱷ ᱵᱚᱱ ᱧᱟᱢ ᱫᱟᱲᱮᱭᱟᱜᱼᱟ᱾ ᱟᱨ ᱱᱩᱱᱟᱹᱜ ᱦᱟᱹᱵᱤᱡ ᱡᱩᱫᱤ ᱵᱟᱵᱚᱱ ᱵᱤᱪᱟᱹᱨᱚᱜᱼᱟ, ᱛᱚ ᱚᱱᱮᱧ ᱢᱮᱱ ᱠᱮᱫ ᱞᱮᱠᱟ, ᱢᱤᱢᱤᱫ ᱜᱚᱴᱟᱝ ᱯᱟᱹᱨᱤᱥ ᱨᱮ ᱥᱚᱨᱠᱟᱨ ᱵᱚᱱ ᱢᱮᱛᱟᱭᱟ, ᱟᱞᱮ ᱫᱚᱞᱮ ᱦᱮᱢᱵᱨᱚᱢ ᱯᱟᱹᱨᱤᱥ ᱠᱟᱱᱟ, ᱦᱮᱢᱵᱨᱚᱢ ᱫᱷᱚᱨᱚᱢ ᱨᱮᱱᱟᱜ ᱠᱚᱞᱚᱢ ᱠᱳᱰ ᱫᱮᱱ᱾ ᱟᱞᱮ ᱫᱚᱞᱮ ᱢᱟᱨᱰᱤ ᱫᱷᱚᱨᱚᱢ ᱠᱟᱱᱟ, ᱢᱟᱨᱰᱤ ᱫᱷᱚᱨᱚᱢ ᱨᱮᱱᱟᱜ ᱠᱚᱞᱚᱢ ᱠᱳᱰ ᱫᱮᱱ᱾ ᱟᱞᱮ ᱫᱚᱞᱮ ᱠᱤᱥᱠᱩ ᱫᱷᱚᱨᱚᱢ ᱠᱟᱱᱟ, ᱠᱤᱥᱠᱩ ᱫᱷᱚᱨᱚᱢ ᱨᱮᱱᱟᱜ ᱠᱚᱞᱚᱢ ᱠᱳᱰ ᱫᱮᱱ᱾ ᱱᱩᱱᱟᱹᱜ ᱵᱤᱵᱷᱟᱡᱚᱱ ᱫᱚ ᱪᱮᱫᱟᱜ? ᱛᱚ ᱡᱮ ᱩᱱᱟᱹᱜ ᱯᱟᱹᱨᱤᱥ ᱨᱮᱱ ᱦᱚᱲ ᱢᱤᱢᱤᱫ ᱜᱚᱴᱟᱝ ᱯᱟᱹᱨᱤᱥ ᱵᱟᱵᱚᱱ ᱠᱚᱭ ᱫᱟᱲᱮᱭᱟᱜᱼᱟ, ᱱᱚᱣᱟ ᱫᱚ ᱜᱟᱞᱟᱛ ᱠᱟᱱᱟ᱾ ᱛᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱦᱚᱸ ᱛᱤᱦᱤᱧ ᱱᱚᱣᱟ ᱫᱷᱚᱨᱚᱢ ᱧᱩᱛᱩᱢ ᱛᱮ ᱦᱟᱱᱟ ᱱᱚᱣᱟ ᱥᱟᱹᱨᱤ ᱢᱟᱨᱮ ᱱᱟᱣᱟ ᱱᱚᱣᱟ ᱠᱚᱫᱚ ᱵᱚᱱ ᱵᱟᱹᱜᱤᱭᱟᱜ ᱢᱟ ᱟᱨ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱫᱮᱞᱟᱝ ᱥᱟᱱᱟᱢ ᱵᱚᱱ ᱥᱚᱢᱚᱨᱛᱷᱚᱱ ᱪᱟᱵᱟᱭ ᱢᱟ, ᱛᱟᱠᱤ ᱢᱤᱫ ᱠᱚᱞᱚᱢ ᱨᱮ, ᱢᱤᱫ ᱠᱳᱰ ᱨᱮ ᱜᱚᱴᱟ ᱫᱤᱥᱚᱢ ᱨᱮᱱ ᱟᱹᱫᱤᱵᱟᱹᱥᱤ ᱵᱚᱱ ᱛᱚᱞ ᱪᱟᱵᱟᱜ ᱢᱟ᱾ ᱛᱮᱦᱮᱧᱟᱜ ᱴᱚᱯᱤᱠᱥ ᱤᱧ ᱱᱚᱣᱟᱧ ᱫᱚᱦᱚ ᱠᱮᱫ ᱛᱟᱵᱚᱣᱟ᱾ ᱟᱨ ᱜᱚᱢᱠᱮ ᱠᱚᱢᱟ ᱵᱤᱪᱟᱹᱨ ᱠᱟᱛᱮ ᱫᱮᱞᱟᱝ ᱥᱟᱱᱟᱢ ᱥᱚᱢᱚᱨᱛᱷᱚᱱ ᱪᱟᱵᱟᱭ ᱯᱮ᱾ ᱱᱤᱭᱟᱹ ᱠᱚ ᱜᱟᱞᱢᱟᱨᱟᱣ ᱛᱮᱦᱮᱧ ᱫᱚᱦᱚ ᱠᱟᱛᱮ ᱢᱟ ᱥᱟᱱᱟᱢ ᱠᱚ ᱤᱧ ᱡᱚᱦᱟᱨ᱾